Hi guys, welcome back to my new vlog. ᱟᱨ ᱛᱮᱦᱮᱧ ᱫᱚ ᱥᱴᱟᱨᱴ ᱤᱧ ᱱᱤᱛᱚᱝ 9 ᱵᱟᱡᱟᱜ ᱠᱟᱱᱟ᱾ ᱟᱨ ᱱᱤᱛᱚᱜ ᱫᱚ ᱤᱧᱟᱹᱜ ᱯᱞᱮᱱ ᱢᱮᱱᱟᱜᱼᱟ ᱜᱷᱟᱴᱥᱤᱞᱟᱹ ᱪᱟᱞᱟᱜ ᱨᱮᱭᱟᱜ, ᱛᱚ ᱨᱮᱰᱤ ᱟᱠᱟᱱᱟᱹᱧ᱾ ᱛᱚ ᱱᱤᱛᱚᱜ ᱜᱷᱟᱴᱥᱤᱞᱟᱹᱧ ᱥᱟᱯᱲᱟᱣ ᱟᱠᱟᱱᱟ ᱪᱟᱞᱟᱜ ᱞᱟᱹᱜᱤᱫ ᱤᱧ᱾ ᱥᱳ ᱪᱚᱞᱚ ᱡᱚᱛᱚ ᱦᱚᱲ ᱜᱷᱟᱴᱥᱤᱞᱟᱹᱧ ᱴᱩᱨ ᱯᱮᱭᱟ᱾ ᱥᱳ ᱪᱚᱞᱚ ᱛᱚᱵᱮ᱾ ᱥᱳ ᱱᱚᱣᱟ ᱫᱚ ᱜᱟᱛᱮ ᱦᱩᱭᱩᱜ ᱠᱟᱱᱟ ᱢᱚᱣᱚᱱᱰᱟᱨ ᱯᱷᱚᱞ, ᱟᱨ ᱱᱚᱣᱟ ᱫᱚ ᱦᱩᱭᱩᱜ ᱠᱟᱱᱟ ᱥᱩᱵᱚᱨᱱᱚᱨᱮᱠᱷᱟ ᱱᱚᱫᱤ ᱠᱟᱱᱟ᱾ ᱟᱨ ᱡᱟᱦᱟᱸ ᱡᱮ ᱥᱩᱵᱚᱨᱱᱚᱨᱮᱠᱷᱟ ᱱᱚᱫᱤ ᱵᱚᱱ ᱢᱮᱱᱟ, ᱛᱚ ᱚᱱᱟ ᱜᱟᱰᱟ ᱠᱟᱱ ᱜᱮᱭᱟ᱾ ᱛᱚ ᱱᱚᱝᱠᱟ ᱛᱮ ᱟᱞᱮ ᱫᱚ ᱪᱟᱞᱟᱜ ᱟᱞᱮ ᱜᱷᱟᱴᱥᱤᱞᱟᱹ, ᱱᱚᱣᱟ ᱯᱟᱨᱚᱢ ᱠᱟᱛᱮ ᱧᱟᱢᱚᱜᱼᱟ ᱜᱷᱟᱴᱥᱤᱞᱟᱹ᱾ ᱱᱚᱣᱟ ᱫᱚ ᱜᱷᱟᱴᱥᱤᱞᱟᱹ ᱨᱮ ᱮᱢ ᱵᱟᱡᱟᱨ ᱠᱟᱱᱟ᱾ ᱛᱚ ᱱᱚᱰᱮ ᱢᱟᱨᱠᱮᱴ ᱮᱜᱼᱟ ᱞᱮ, ᱠᱤᱪᱷᱩ ᱜᱟᱱ ᱠᱩᱨᱛᱤ ᱠᱚ ᱧᱮᱞ ᱵᱟᱲᱟ ᱦᱩᱭᱩᱜ ᱠᱟᱱᱟ, ᱡᱩᱫᱤ ᱯᱚᱥᱚᱱᱫᱚ ᱦᱩᱭᱩᱜᱼᱟ ᱮᱱᱠᱷᱟᱱ ᱦᱟᱛᱟᱣ ᱟᱞᱮ᱾ ᱟᱨ ᱱᱚᱜᱼᱚᱭ ᱱᱚᱝᱠᱟ ᱱᱚᱰᱮ ᱫᱚ ᱯᱷᱟᱭᱱᱟᱞᱤ ᱢᱤᱫᱴᱟᱝ ᱱᱚᱣᱟᱧ ᱯᱚᱥᱚᱱᱫ ᱠᱮᱜᱼᱟ, ᱛᱚ ᱱᱚᱣᱟ ᱜᱤᱧ ᱦᱟᱛᱟᱣᱮᱜᱼᱟ᱾ ᱱᱚᱝᱠᱟᱱᱟᱜ ᱤᱧ ᱢᱮᱱᱮᱫ ᱛᱟᱦᱮᱸ, ᱱᱚᱜᱼᱚᱭ ᱫᱟᱜᱽ ᱥᱚᱢᱚᱭ ᱱᱚᱣᱟ ᱫᱚ ᱞᱚᱥᱚᱫ ᱠᱚ ᱵᱟᱭ ᱤᱭᱟᱹ, ᱱᱚᱣᱟ ᱪᱮᱦᱨᱟ ᱵᱮᱥ ᱜᱮ ᱧᱮᱞᱚᱜᱼᱟ᱾ ᱟᱨᱦᱚᱸ ᱯᱞᱮᱴ ᱠᱚᱦᱚᱸ ᱧᱟᱢᱚᱜᱼᱟ, ᱠᱟᱯ ᱠᱚ ᱢᱮᱱᱟᱜᱼᱟ᱾ ᱚ, ᱱᱚᱣᱟ ᱫᱚ ᱯᱞᱟᱥᱴᱤᱠ ᱠᱟᱱᱟ᱾ ᱥᱟᱹᱨᱤ ᱯᱞᱟᱥᱴᱤᱠ ᱠᱟᱱᱟ᱾ ᱦᱩᱭᱱᱟ᱾ ᱟᱨ ᱱᱩᱭ ᱢᱤᱫᱴᱟᱝ ᱱᱚᱛᱮ ᱨᱮᱠᱚ ᱛᱤᱸᱜᱩ ᱟᱠᱟᱫᱮ, ᱱᱟᱯᱟᱭ ᱫᱷᱟᱨᱟ ᱢᱟᱹᱭ ᱜᱮ ᱧᱮᱞᱚᱜ ᱠᱟᱱᱟᱭ᱾ ᱢᱟᱥᱮ ᱢᱟ, ᱱᱚᱛᱮ ᱦᱤᱡᱩᱜ ᱵᱤᱱ᱾ ᱢᱟᱲᱟᱝ ᱫᱚᱧ ᱵᱷᱤᱰᱤᱭᱳᱭᱮᱫ ᱵᱤᱱᱟ, ᱤᱥᱠᱮ ᱵᱟᱫ ᱤᱧ ᱠᱞᱤᱠᱟ᱾ ᱟᱨ ᱱᱚᱰᱮ ᱫᱚ ᱵᱤᱞ ᱤᱧ ᱮᱢᱮᱜᱼᱟ᱾ ᱟᱨ ᱱᱚᱜᱼᱚ ᱱᱚᱝᱠᱟ᱾ ᱟᱨ ᱱᱚᱰᱮ ᱠᱮᱢᱮᱨᱟ ᱢᱮᱛᱟ ᱞᱮ ᱠᱟᱱᱟ, "ᱟᱞᱚᱯᱮ ᱠᱮᱢᱮᱨᱟᱭᱟ", ᱵᱟᱴ ᱱᱚᱣᱟ ᱠᱳᱭ ᱨᱩᱞ ᱨᱮᱜᱩᱞᱮᱥᱚᱱ ᱵᱟᱹᱱᱩᱜᱼᱟ, ᱦᱟᱛᱟᱣᱮᱫ ᱜᱮᱭᱟᱞᱮ᱾ ᱛᱚ ᱱᱚᱰᱮ ᱵᱤᱞ ᱠᱚ ᱮᱢ ᱠᱮᱜᱼᱟᱹᱧ, ᱮᱢᱮᱜ ᱟᱹᱧ ᱢᱟᱱᱮ᱾ मैंने इतना घर में कनेक्शन दे दिया। ᱫᱚ ᱦᱮᱡ ᱮᱱᱟ ᱵᱷᱟᱹᱭ᱾ ᱟᱹᱵᱤᱱᱟᱜ ᱫᱚ ᱵᱟᱠᱚ ᱮᱢᱟ ᱵᱤᱱ ᱠᱟᱱᱟ᱾ बेटा बढ़िया, मैं ऐसा केस सॉल्व किए। एसडीओ सर से एक बार बात कर लेना सर, कुछ हो जाएगा तो। ऐसा हम घर में नहीं थे, सुनो, ऐसा बोलो, सुनो, ऐसा बोलो कि हम घर में नहीं रहते सर, कमाई खाने के लिए जाए, बाहर गए हुए थे, ऐसा ऐसा बोल दो, समझे? ᱚᱠᱚᱭ ᱟᱹᱜᱩᱭᱮᱫ ᱫᱚ? ᱚᱠᱚᱭ ᱮᱢᱟ ᱵᱤᱱᱟ ᱥᱮ ᱪᱮᱫ ᱟᱹᱵᱤᱱ ᱫᱚ? मार दिया था। ᱟᱨᱮ ᱵᱷᱟᱭ, ᱡᱚᱞᱫᱤ ᱞᱟᱹᱭᱮ᱾ ᱢᱤᱫᱴᱟᱝ ᱢᱤᱫᱴᱟᱝ ᱟᱹᱜᱩᱭᱮᱫᱼᱟ, ᱚᱱᱟ ᱚᱱᱠᱟ᱾ तो एसडीओ सर से एक बार बात कर। ᱱᱚᱣᱟ ᱫᱚ ᱞᱚᱞᱚ ᱦᱚᱸ ᱵᱟᱭ ᱞᱚᱞᱚ᱾ ठीक है। ᱤᱧᱟᱹᱜ ᱵᱟᱭ ᱞᱚᱞᱚ᱾ ᱱᱚᱣᱟ ᱫᱚ ᱤᱱᱠᱟᱹᱱ ᱫᱷᱟᱨᱟ ᱨᱮᱜᱮ ᱵᱚᱱ ᱵᱚᱞᱚ ᱟᱠᱟᱱᱟ, ᱛᱤᱱᱟᱹᱜ ᱥᱤᱵᱤᱞᱟ᱾ हाँ, तो वहाँ लाइनमैन को भेजेंगे, लाइनमैन रिपोर्ट देगा, समझे? ᱢᱟᱥᱮ ᱚᱱᱟ ᱪᱟᱴᱱᱤ ᱢᱟᱲᱟᱝ ᱡᱚᱢ ᱢᱮᱥᱮ, ᱥᱤᱵᱤᱞᱟ ᱥᱮ ᱵᱟᱝ? ᱚᱱᱟ ᱜᱨᱤᱱ ᱨᱮᱱᱟᱜ᱾ ᱪᱮᱫ ᱨᱤᱭᱮᱠᱥᱚᱱ ᱛᱟᱭ? ᱟᱹᱜᱩᱣᱟᱫ ᱢᱮᱭᱟ ᱠᱚ ᱱᱤᱛᱚᱜ ᱫᱚ᱾ ᱪᱚᱞᱚ, ᱥᱴᱟᱨᱴ ᱠᱚᱨᱚ᱾ ᱱᱚᱣᱟ ᱫᱚ ᱜᱷᱟᱴᱥᱤᱞᱟᱹ ᱥᱴᱮᱥᱚᱱ ᱵᱟᱦᱨᱮ ᱫᱚ ᱱᱚᱜᱼᱚ ᱱᱚᱝᱠᱟ ᱢᱮᱱᱟᱜᱼᱟ᱾ ᱟᱨ ᱱᱚᱣᱟ ᱮᱱᱴᱨᱤ ᱠᱟᱱᱟ, ᱱᱚᱣᱟ ᱨᱟᱥᱛᱟ ᱠᱟᱱᱟ, ᱱᱚᱝᱠᱟ ᱛᱮ ᱵᱚᱞᱚᱜᱼᱟ᱾ ᱟᱨ ᱜᱮᱴ ᱠᱟᱱᱟ ᱵᱟᱦᱨᱮ ᱨᱮᱭᱟᱜ, ᱱᱚᱝᱠᱟ ᱛᱮᱢ ᱵᱚᱞᱚᱱᱟ ᱜᱷᱟᱴᱥᱤᱞᱟᱹ ᱥᱴᱮᱥᱚᱱ᱾ ᱛᱚ ᱪᱚᱞᱚ ᱜᱷᱟᱴᱥᱤᱞᱟᱹ ᱥᱴᱮᱥᱚᱱ ᱵᱚᱱ ᱪᱟᱞᱟᱜᱼᱟ ᱱᱤᱛᱚᱝ ᱫᱚ, ᱵᱚᱞᱚᱱᱟᱵᱚᱱ᱾ ᱟᱨ ᱱᱚᱣᱟ ᱫᱚ ᱦᱩᱭᱩᱜ ᱠᱟᱱᱟ ᱜᱷᱟᱴᱥᱤᱞᱟᱹ ᱥᱴᱮᱥᱚᱱ, ᱱᱚᱜᱼᱚ ᱱᱚᱝᱠᱟᱱ ᱛᱟᱞᱮᱭᱟ᱾ ᱟᱨ ᱱᱚᱰᱮ ᱠᱷᱚᱱᱟᱜ ᱦᱟᱣᱲᱟᱢ ᱪᱟᱞᱟᱣ ᱫᱟᱲᱮᱭᱟᱜᱼᱟ, ᱴᱟᱴᱟ ᱱᱚᱜᱚᱨ, ᱯᱩᱨᱩᱞᱤᱭᱟᱹ, ᱢᱚᱛᱞᱚᱵ ᱜᱚᱴᱟ ᱨᱮᱭᱟᱜ ᱥᱩᱵᱤᱫᱷᱟ ᱢᱮᱱᱟᱜᱼᱟ, ᱤᱥᱴ ᱣᱮᱥᱴ᱾ ᱟᱨ ᱪᱚᱞᱚ ᱛᱚᱵᱮ᱾ ᱡᱚᱛᱚ ᱥᱴᱩᱰᱮᱱᱴ ᱠᱟᱱᱟ ᱠᱚ ᱱᱩᱠᱩ᱾ चलो, प्लेटफॉर्म का मजा लेते हैं। ᱱᱩᱠᱤᱱ ᱥᱟᱶ ᱤᱧ ᱦᱮᱡ ᱟᱠᱟᱱᱟ ᱜᱷᱟᱴᱥᱤᱞᱟᱹ ᱠᱚᱞᱮᱡᱽ ᱥᱟᱞᱟᱜ, ᱠᱚᱞᱮᱡᱽ ᱜᱤᱫᱽᱨᱟᱹ ᱥᱟᱶ᱾ ᱤᱧᱤᱧ ᱠᱚᱞᱮᱡᱮᱜᱼᱟ᱾ ᱛᱚ ᱜᱟᱭᱤᱡ, ᱱᱚᱣᱟ ᱫᱚ ᱜᱷᱟᱴᱥᱤᱞᱟᱹ ᱥᱴᱮᱥᱚᱱ ᱨᱮᱭᱟᱜ ᱱᱤᱭᱩᱣᱟᱜ ᱯᱞᱟᱴᱯᱷᱚᱨᱢ ᱱᱚᱛᱮ ᱨᱮᱠᱚ ᱛᱮᱭᱟᱨᱮᱜᱼᱟ᱾ ᱟᱨ ᱱᱟᱣᱟᱱᱟᱜ ᱠᱟᱱᱟ ᱱᱚᱣᱟ ᱠᱚᱫᱚ, ᱟᱹᱰᱤ ᱰᱷᱮᱨ ᱛᱮᱭᱟᱨᱮᱜᱼᱟ ᱠᱚ᱾ ᱟᱨ ᱱᱚᱣᱟ ᱫᱚ, ᱱᱟᱣᱟ ᱯᱟᱦᱴᱟ ᱡᱟᱦᱟᱸ ᱧᱮᱞᱚᱜ ᱠᱟᱱᱟ ᱱᱤᱛᱚᱜ, ᱚᱱᱟ ᱫᱚ ᱯᱩᱨᱟᱱᱟ᱾ ᱫᱚ ᱢᱟᱨᱠᱮᱴ ᱵᱟᱲᱟ ᱦᱩᱭ ᱠᱟᱛᱮ ᱚᱲᱟᱜ ᱥᱮᱫ ᱜᱮ ᱨᱩᱣᱟᱹᱲ ᱦᱩᱭᱩᱜ ᱠᱟᱱᱟ ᱱᱤᱛᱚᱝ ᱫᱚ᱾ ᱟᱨ ᱱᱚᱜᱼᱚᱭ ᱛᱟᱨᱟᱝ ᱫᱚᱦᱲᱟ ᱱᱚᱜᱼᱚ ᱱᱚᱣᱟ ᱜᱟᱰᱟ ᱟᱨᱦᱚᱸ ᱧᱟᱢ ᱮᱱᱟ, ᱥᱚᱨᱱᱨᱮᱠᱷᱟ ᱱᱚᱫᱤ᱾ ᱱᱚᱝᱠᱟᱛᱮ ᱱᱟᱣᱟ ᱯᱟᱦᱴᱟ ᱛᱮ ᱦᱤᱡᱩᱜ ᱠᱟᱱᱟ ᱱᱤᱛᱚᱜ ᱫᱚ᱾ ᱵᱟᱨᱭᱟ ᱱᱚᱰᱮ ᱯᱩᱞ ᱢᱮᱱᱟᱜᱼᱟ᱾ ये रहा कपड़ा, ᱱᱚᱜᱼᱚᱭ ᱠᱟᱯᱲᱟᱧ ᱠᱤᱨᱤᱧ ᱠᱮᱜᱼᱟ, ᱱᱚᱜᱼᱚᱭ ᱵᱷᱟᱹᱭ᱾ ᱱᱚᱣᱟ मेरे लिए, ये तुम्हारे लिए। और पसंद करती है कि नहीं, देखो। पसंद आया? हाँ, अच्छा है, देखो, अच्छा फ्रॉक है, ब्रांडेड माल है, देखो। और ये मेरे लिए है, और इसको पहन के देखेंगे कल, हाँ, दोनों पहन के, हाँ, ओके। सो पसंद आया कि नहीं, बोलो। ऐसा वाला हर दिन नहीं ना मिलता है जी। ये वाला तो अलग कलर हो गया, ये वाला अलग कलर हो गया, ऐसा वाला नहीं मिला। और ये तो बड़ा है, ये छोटा है, और तुम्हारा बड़ा वाला तो झड़ुंग झपुंग दिखेगा ना भाई। बोलो, पसंद हुआ कि नहीं, बोलो। ᱦᱩᱣᱟ ᱱᱟ? ᱪᱚᱞᱚ ᱛᱚᱵᱮ ᱴᱷᱤᱠ ᱜᱮᱭᱟ, ᱠᱩᱥᱤᱭᱟᱜ ᱠᱟᱱ ᱠᱷᱟᱱᱮᱢ ᱜᱟᱯᱟ ᱞᱟᱝ ᱦᱚᱨᱚᱜᱟ, ᱦᱮᱸ? ᱵᱟᱱᱟ ᱦᱚᱲ ᱞᱟᱝ ᱦᱚᱨᱚᱜᱟ, ᱤᱧ ᱦᱚᱸ ᱱᱚᱣᱟᱧ ᱦᱚᱨᱚᱜᱟ, ᱴᱨᱟᱭ ᱟᱞᱟᱝ, ᱟᱨ ᱟᱢ ᱦᱚᱸ ᱱᱚᱣᱟ ᱦᱚᱨᱚᱜ ᱢᱮ᱾ ᱵᱟᱥ᱾ चलो दिखाओ तो, यहाँ बेड में ऐसा बिछा के दिखाओ, कैसा है? अच्छा तो है, ये बांधने वाला भी है, देखो, ये तो उल्टा साइड हो गया ना। ये रहा, कितना अच्छा ऐसा दिया हुआ। बांधने वाला दिया हुआ, कितना सुंदर है। अच्छा तो है। उसी है। और नहीं तो वापस कर देगा, दुकान लेके जाएगा, फिर वापस नहीं मिलेगा कभी। देखो, ᱠᱩᱥᱤᱭᱟᱜ ᱠᱟᱱᱟᱢ ᱥᱮ ᱵᱟᱝ? ᱞᱚᱜᱚᱱ ᱞᱟᱹᱭ ᱢᱮ, ᱢᱟᱱᱮ ᱫᱤᱞ ᱥᱮᱢ ᱠᱩᱥᱤᱭᱟᱜ ᱠᱟᱱᱟ ᱥᱮ ᱵᱟᱝ? ᱠᱩᱥᱤ ᱜᱮ᱾ ᱠᱩᱥᱤ? कम्प्लीटली? और बाद में और मिलेंगे ना, सिर्फ यही तो नहीं ना, यही तो नहीं, यहीं तक तो सीमित नहीं है ना। दुर्गा पूजा है, बहुत सारा है फेस्टिवल, और मिलेंगे, हाँ। सो कैमरा में बता दो कि मुझे पसंद है। बहुत पसंद है। पसंद।